52%, ᱚᱸᱰᱮ ᱠᱷᱚᱱ 52% ᱠᱚ ᱵᱷᱳᱜᱽ ᱮᱫᱟ ᱩᱱᱠᱩ᱾ ᱟᱨ ᱟᱵᱚ ᱵᱚᱱ ᱵᱷᱳᱜᱽ ᱮᱫᱟ ᱢᱟᱛᱨᱚ 48% OBC, SC, ST ᱛᱟᱞᱟᱛᱮ᱾ ᱠᱟᱛᱷᱟ ᱫᱚ ᱦᱩᱭᱩᱜ ᱠᱟᱱᱟ ᱱᱚᱝᱠᱟ ᱜᱮ, ᱛᱟᱦᱞᱮ ᱟᱵᱚᱣᱟᱜ ᱨᱤᱡᱟᱨᱵᱷᱮᱥᱚᱱ ᱡᱟᱦᱟᱸ ᱦᱚᱠ ᱟᱹᱭᱫᱟᱹᱨ ᱢᱮᱱᱟᱜ ᱛᱟᱵᱚᱱᱟ, ᱱᱚᱣᱟ ᱟᱹᱭᱫᱟᱹᱨ ᱫᱚ ᱡᱚᱱᱚᱥᱚᱝᱠᱷᱟ ᱱᱤᱨᱤᱠᱷ ᱛᱮ ᱡᱟᱦᱟᱸ ᱢᱮᱱᱟᱜᱼᱟ, ᱚᱱᱟ ᱫᱚ ᱟᱵᱚᱣᱟᱜ ᱚᱫᱷᱤᱠᱟᱨ, ᱚᱱᱟ ᱟᱵᱚᱣᱟᱜ ᱟᱹᱭᱫᱟᱹᱨ ᱠᱟᱱᱟ᱾ ᱚᱱᱟᱛᱮ ᱱᱚᱣᱟ ᱟᱹᱭᱫᱟᱹᱨ ᱨᱩᱠᱷᱤᱭᱟᱹ ᱫᱚᱦᱚ ᱦᱩᱭᱩᱜ ᱛᱟᱵᱚᱱᱟ᱾ ᱟᱵᱚᱣᱟᱜ ᱟᱹᱭᱫᱟᱹᱨ, ᱟᱵᱚᱣᱟᱜ ᱦᱚᱠ, ᱱᱚᱣᱟ ᱟᱵᱚ ᱡᱟᱦᱟᱸ ᱞᱮᱠᱟ ᱛᱮᱵᱚᱱ ᱵᱟᱧᱪᱟᱣ ᱫᱚᱦᱚ ᱫᱟᱲᱮᱭᱟᱜᱼᱟ, ᱚᱱᱟ ᱚᱫᱷᱤᱠᱟᱨ, ᱱᱚᱣᱟ ᱨᱮᱱᱟᱜ ᱠᱩᱨᱩᱢᱩᱴᱩ ᱞᱟᱹᱠᱛᱤ ᱠᱟᱱᱟ᱾ ᱮᱠᱷᱚᱱ ᱠᱟᱛᱷᱟ ᱦᱩᱭᱩᱜ ᱠᱟᱱᱟ ᱡᱮ ᱚᱠᱟ ᱞᱮᱠᱟᱛᱮ ᱦᱩᱭᱩᱜᱼᱟ ᱱᱤᱛᱚᱜ ᱫᱚ? ᱱᱤᱛᱚᱜ ᱫᱚ ᱠᱟᱱᱟ ᱠᱚᱞᱮᱡᱽ ᱠᱚᱨᱮ, ᱥᱠᱩᱞ ᱠᱚᱨᱮ, ᱪᱟᱹᱠᱨᱤ ᱠᱚᱨᱮ ᱨᱤᱡᱟᱨᱵᱷᱮᱥᱚᱱ ᱵᱟᱝ ᱠᱚ ᱢᱮᱱ ᱫᱟᱲᱮᱭᱟᱜᱼᱟ᱾ ᱡᱟᱛᱤᱭᱚ ᱥᱤᱠᱠᱷᱟ ᱱᱤᱛᱤ ᱟᱵᱚ ᱢᱤᱫ ᱠᱟᱛᱮ ᱟᱵᱚ ᱡᱟᱦᱟᱸ ᱢᱳᱣᱞᱤᱠ ᱚᱱᱟ ᱠᱚ ᱜᱨᱩᱯ ᱨᱮᱱ ᱟᱹᱫᱤᱵᱟᱹᱥᱤ ᱠᱚ ᱦᱚᱲ ᱡᱩᱫᱤ ᱟᱠᱚᱣᱟᱜ ᱟᱹᱭᱫᱟᱹᱨ ᱠᱷᱚᱱ ᱠᱚ ᱥᱟᱦᱟᱜᱼᱟ, ᱡᱩᱫᱤ ᱥᱚᱨᱠᱟᱨ ᱥᱚᱝᱵᱤᱫᱷᱟᱱ ᱠᱷᱚᱱ ᱟᱠᱚᱣᱟᱜ ᱟᱹᱭᱫᱟᱹᱨ ᱠᱷᱚᱱ ᱜᱮ ᱡᱩᱫᱤ ᱥᱟᱦᱟ ᱠᱚᱣᱟ, ᱛᱟᱦᱚᱞᱮ ᱫᱚᱨᱠᱟᱨ ᱢᱮᱱᱟᱜᱼᱟ ᱮᱡᱤᱴᱮᱥᱚᱱ᱾ ᱮᱡᱤᱴᱮᱥᱚᱱ ᱦᱩᱭᱩᱜ ᱠᱟᱱᱟ ᱢᱟᱨᱟᱝ ᱯᱟᱱᱛᱷᱟ᱾ ᱮᱡᱤᱴᱮᱥᱚᱱ ᱡᱩᱫᱤᱢ ᱠᱚᱨᱟᱣ ᱫᱟᱲᱮᱭᱟᱜᱼᱟ, ᱛᱟᱦᱚᱞᱮ ᱱᱚᱣᱟ SC ST commission ᱨᱮᱱ ᱡᱟᱦᱟᱸ ᱞᱟᱹᱭ ᱫᱟ, ᱯᱩᱱ ᱢᱚᱬᱮ ᱦᱚᱲ ᱢᱮᱱᱟᱜ ᱠᱚᱣᱟ, ᱢᱚᱬᱮ ᱦᱚᱲ ᱴᱷᱮᱱ ᱡᱟᱦᱟᱸ ᱠᱚᱢᱤᱴᱤ ᱯᱟᱨᱞᱟᱢᱮᱱᱴ ᱨᱮ ᱚᱱᱟ ᱛᱟᱠᱮ ᱫᱟᱲᱮᱭᱟᱜᱼᱟ᱾ ᱯᱟᱨᱞᱟᱢᱮᱱᱴ ᱨᱮ ᱟᱹᱰᱤ ᱟᱵᱚᱨᱮᱱ ᱟᱹᱫᱤᱵᱟᱹᱥᱤ ᱠᱚ ᱢᱮᱱᱟᱜ ᱠᱚᱣᱟ, ᱯᱟᱨᱞᱟᱢᱮᱱᱴ ᱨᱮ ᱟᱭᱤᱱ ᱢᱮᱱᱟᱜᱼᱟ, ᱟᱭᱤᱱ ᱥᱚᱝᱥᱳᱫᱷᱚᱱ ᱫᱟᱲᱮᱭᱟᱜᱼᱟ, ᱛᱟᱠᱮᱨ ᱫᱟᱲᱮᱭᱟᱜᱼᱟ, ᱚᱸᱰᱮ ᱫᱷᱟᱠᱟ ᱡᱩᱫᱤ ᱮᱢ ᱫᱟᱲᱮᱭᱟᱜᱼᱟ ᱯᱟᱨᱞᱟᱢᱮᱱᱴ ᱨᱮ, MP ᱠᱚ, ᱵᱤᱫᱷᱟᱱ ᱥᱚᱵᱷᱟ ᱨᱮ ᱡᱟᱦᱟᱸᱭ MLA ᱠᱚ, ᱱᱩᱠᱩ ᱠᱚ ᱞᱟᱹᱲᱦᱟᱹᱭ ᱞᱮᱠᱷᱟᱱ, ᱨᱚᱲ ᱞᱮᱠᱷᱟᱱ ᱢᱤᱫᱴᱮᱱ ᱢᱟᱨᱟᱝ ᱫᱟᱢᱟᱱᱟᱜ ᱠᱟᱛᱷᱟ ᱚᱸᱰᱮ ᱡᱚᱣᱟᱣ ᱫᱟᱲᱮᱭᱟᱜᱼᱟ᱾ ᱱᱚᱣᱟ ᱡᱚᱣᱟᱣ ᱡᱟᱭᱜᱟ ᱨᱮ ᱩᱱᱠᱩ ᱦᱚᱸ ᱢᱮᱱᱟᱜ ᱠᱚᱣᱟ᱾ ᱟᱨ ᱟᱵᱚ ᱱᱚᱣᱟ ᱯᱟᱨᱞᱟᱢᱮᱱᱴ ᱵᱟᱦᱮᱨ ᱨᱮ, ᱵᱤᱫᱷᱟᱱ ᱥᱚᱵᱷᱟ ᱵᱟᱦᱮᱨ ᱨᱮ ᱟᱵᱚ ᱢᱮᱱᱟᱜ ᱵᱚᱱᱟ, ᱡᱟᱦᱟᱸᱭ ᱟᱹᱫᱤᱵᱟᱹᱥᱤ ᱠᱚ, ᱟᱵᱚ ᱟᱹᱫᱤᱵᱟᱹᱥᱤᱭᱟᱜ ᱡᱟᱦᱟᱸ ᱦᱩᱭᱩᱜ ᱠᱟᱱᱟ ᱮᱡᱩᱠᱮᱥᱚᱱ ᱠᱚᱱᱥᱟᱨᱱ ᱰᱤᱯᱟᱨᱴᱢᱮᱱᱴ ᱨᱮ ᱪᱤᱴᱷᱤ ᱪᱟᱯᱟᱴᱤ, ᱡᱟᱦᱟᱸ ᱨᱮ ᱰᱤᱥᱠᱨᱤᱢᱤᱱᱮᱥᱚᱱ ᱦᱩᱭᱩᱜ ᱠᱟᱱᱟ, ᱚᱸᱰᱮ ᱪᱤᱴᱷᱤ ᱪᱟᱯᱟᱴᱤ, ᱰᱚᱠᱩᱢᱮᱱᱴ ᱥᱟᱶᱛᱮ ᱚᱸᱰᱮ ᱠᱳᱞ ᱦᱩᱭᱩᱜᱼᱟ᱾ ᱫᱮᱱ ᱟᱨ ᱦᱩᱭᱩᱜ ᱠᱟᱱᱟ ᱮᱡᱩᱠᱮᱥᱚᱱ᱾ ᱱᱚᱝᱠᱟ ᱠᱟᱛᱮ ᱜᱮ ᱟᱞᱮ ᱯᱚᱥᱪᱤᱢ ᱵᱟᱝᱞᱟ ᱟᱹᱫᱤᱵᱟᱹᱥᱤ ᱚᱫᱷᱤᱠᱟᱨ ᱢᱚᱧᱪᱚ ᱟᱵᱚ ᱥᱟᱱᱟᱢ ᱠᱚ ᱯᱟᱦᱴᱟ ᱨᱮ ᱛᱮᱦᱮᱧ ᱵᱚᱱ ᱡᱟᱣᱨᱟ ᱟᱠᱟᱱᱟ᱾ ᱱᱚᱣᱟ ᱛᱟᱞᱟᱨᱮ ᱦᱩᱭᱩᱜ ᱠᱟᱱᱟ᱾ ᱮᱡᱩᱠᱮᱥᱚᱱ ᱱᱤᱨᱫᱤᱥᱴᱚ ᱫᱤᱱ ᱠᱷᱚᱱ ᱠᱟᱛᱮ ᱱᱚᱝᱠᱟᱱ ᱮᱡᱩᱠᱮᱥᱚᱱ ᱡᱩᱫᱤ ᱵᱟᱝ ᱵᱚᱱ ᱠᱚᱨᱟᱣ ᱫᱟᱲᱮᱭᱟᱜᱼᱟ, ᱱᱚᱣᱟ ᱦᱮᱞᱠᱟᱣ ᱫᱟᱜ ᱫᱷᱟᱨᱮ ᱨᱮ, ᱠᱤᱱᱟᱨᱮ ᱨᱮ ᱵᱟᱝ ᱛᱟᱠᱮᱨ ᱫᱟᱲᱮᱭᱟᱜᱼᱟ, ᱩᱱ ᱫᱤᱱ ᱜᱮ ᱟᱵᱚ ᱫᱚ ᱱᱚᱝᱠᱟ ᱦᱟᱞᱚᱛ, ᱱᱚᱝᱠᱟᱱ ᱡᱟᱭᱜᱟ ᱨᱮᱵᱚᱱ ᱛᱟᱦᱮᱸ ᱫᱟᱲᱮᱭᱟᱜᱼᱟ᱾ ᱚᱱᱟᱛᱮ RTI ᱠᱚᱨᱟᱣ ᱫᱚ ᱞᱟᱹᱠᱛᱤᱭᱟ, ᱴᱷᱤᱠ ᱜᱮᱭᱟ᱾ RTI ᱛᱚ ᱠᱚᱨᱟᱣ ᱦᱩᱭ ᱠᱟᱱᱟ, ᱰᱮᱯᱷᱤᱱᱮᱴᱞᱤ RTI feedback ᱠᱚ ᱪᱮᱫ ᱞᱮᱠᱟ, ᱚᱱᱟ ᱫᱚ ᱠᱤᱪᱷᱩ ᱞᱟᱦᱟᱨᱮ ᱢᱤᱫᱴᱮᱱ ᱥᱠᱩᱞ ASI ᱨᱮᱱᱟᱜ ᱢᱤᱫᱴᱮᱱ ᱞᱤᱥᱴ ᱩᱰᱩᱝ ᱞᱮᱱᱟ, ᱚᱱᱟ ᱨᱮ RTI ᱠᱚᱨᱟᱣ ᱞᱮᱱᱟ, ᱚᱠᱟ ᱵᱤᱵᱷᱤᱱᱱᱚ ᱚᱱᱱᱚ ᱥᱚᱝᱜᱚᱴᱷᱚᱱ ᱱᱚᱣᱟ ᱨᱮ RTI ᱠᱚ ᱠᱚᱨᱟᱣ ᱞᱮᱫᱟ᱾ ᱱᱚᱣᱟ ᱨᱮᱱᱟᱜ ᱨᱮᱡᱟᱞᱴ ᱠᱚ ᱠᱤ ᱵᱟᱲᱟᱭ ᱢᱮᱱᱟᱜᱼᱟ, ᱵᱟᱲᱟᱭ ᱛᱟᱵᱚᱱ ᱠᱤᱪᱷᱩ ᱡᱮ RTI ᱨᱮᱱᱟᱜ ᱯᱷᱤᱰᱵᱮᱠ ᱪᱮᱫ? ᱠᱟᱨᱚᱱ ᱟᱵᱚ ᱫᱚ ᱱᱚᱰᱮ ᱡᱟᱦᱟᱸ ᱫᱩᱲᱩᱵ ᱠᱟᱛᱮ ᱡᱟᱦᱟᱸ ᱡᱟᱭᱜᱟ ᱨᱮᱵᱚᱱ ᱥᱮᱴᱮᱨ ᱨᱮᱱᱟᱜ ᱵᱚᱱ ᱪᱮᱥᱴᱟᱭᱮᱫᱟ, ᱡᱮ ᱮᱢᱚᱱ ᱢᱤᱫᱴᱤᱱ ᱠᱚᱢᱚᱱ ᱯᱞᱟᱴᱯᱷᱚᱨᱢ ᱡᱟᱦᱟᱸ ᱫᱚ ᱟᱭᱤᱱᱤ ᱵᱮᱵᱚᱥᱛᱷᱟ ᱛᱮᱜᱮ ᱱᱤᱭᱟᱹ ᱨᱮᱱᱟᱜ ᱞᱟᱹᱲᱦᱟᱹᱭ ᱫᱚ ᱟᱵᱚ ᱵᱚᱱ ᱞᱟᱹᱲᱦᱟᱹᱭ ᱵᱚᱱ ᱠᱷᱚᱡᱚᱜ ᱠᱟᱱᱟ᱾ ᱱᱤᱭᱟᱹ ᱜᱮ ᱛᱚ ᱥᱟᱝᱜᱚᱴᱷᱚᱱᱤᱠ, ᱥᱟᱝᱵᱤᱫᱷᱟᱱᱤᱠ ᱯᱚᱫᱽᱫᱷᱚᱛᱤ, ᱱᱤᱭᱟᱹ ᱯᱚᱫᱽᱫᱷᱚᱛᱤ ᱜᱮ ᱠᱚᱨᱟᱣ ᱠᱟᱱᱟ᱾ ᱡᱚᱠᱷᱚᱱ ᱥᱟᱝᱵᱤᱫᱷᱟᱱᱤᱠ ᱯᱚᱫᱽᱫᱷᱚᱛᱤ ᱛᱮ ᱱᱚᱣᱟ ᱥᱚᱞᱩᱥᱚᱱ ᱡᱚᱠᱷᱚᱱ ᱵᱟᱝ ᱦᱩᱭᱩᱜ ᱠᱟᱱᱟ, ᱛᱚᱠᱷᱚᱱ ᱫᱚ ᱨᱟᱥᱛᱟ ᱨᱮ ᱟᱬᱜᱚᱱ ᱨᱮᱱᱟᱜ ᱫᱚᱨᱠᱟᱨ ᱫᱚ ᱞᱟᱹᱠᱛᱤᱭᱟ᱾ ᱛᱚ ᱱᱤᱭᱟᱹ ᱠᱚᱢᱚᱱ ᱯᱞᱟᱴᱯᱷᱚᱨᱢ ᱡᱟᱭᱜᱟ ᱨᱮ ᱡᱮᱢᱚᱱ ᱡᱷᱚᱛᱚ ᱡᱮ ᱥᱚᱝᱜᱚᱴᱷᱚᱱ ᱠᱚ ᱢᱮᱱᱟᱜ ᱵᱚᱱ, ᱱᱚᱣᱟ ᱡᱟᱭᱜᱟ ᱵᱚᱱ ᱦᱤᱡᱩᱜ, ᱠᱟᱨᱚᱱ ᱱᱤᱭᱟᱹ ᱡᱟᱭᱜᱟ ᱨᱮ ᱞᱟᱦᱟ ᱞᱟᱹᱜᱤᱫ ᱟᱵᱚ ᱡᱮᱢᱚᱱ ᱴᱟᱠᱟ ᱯᱚᱭᱥᱟ ᱨᱮᱱᱟᱜ ᱫᱚᱨᱠᱟᱨ ᱦᱚᱸ ᱢᱮᱱᱟᱜᱼᱟ, ᱥᱮᱨᱚᱠᱚᱢ ᱱᱤᱭᱟᱹ ᱚᱠᱟ ᱨᱟᱥᱛᱟ ᱛᱮ ᱞᱟᱦᱟ ᱞᱮᱱᱠᱷᱟᱱ ᱪᱮᱫ ᱞᱮᱠᱟ ᱵᱷᱟᱵᱛᱮ ᱞᱟᱦᱟ ᱜᱟᱱᱚᱜᱼᱟ, ᱱᱤᱭᱟᱹ ᱱᱤᱭᱮ ᱥᱚᱢᱚᱭ ᱩᱰᱩᱝ ᱠᱟᱛᱮ ᱚᱱᱟ ᱱᱤᱭᱮ ᱠᱷᱳᱡᱽ ᱠᱷᱚᱵᱚᱨ ᱮᱵᱚᱝ ᱩᱱᱠᱩ ᱵᱤᱵᱷᱤᱱᱱᱚ ᱡᱮ ᱞᱤᱥᱴ ᱠᱚ ᱩᱰᱩᱠᱚᱜ ᱠᱟᱱᱟ, ᱩᱱᱠᱩ ᱞᱤᱥᱴ ᱡᱟᱦᱟᱸᱭ ᱡᱟᱦᱟᱸᱭ ᱫᱚ ᱦᱩᱭᱩᱜ ᱠᱟᱱᱟ ᱠᱚ ᱥᱟᱥᱯᱤᱥᱤᱭᱟᱥ ᱠᱮᱱᱰᱤᱰᱮᱴ, ᱩᱱᱠᱩ ᱠᱮᱱᱰᱤᱰᱮᱴ ᱮᱜᱮᱱᱥᱴ ᱨᱮ ᱟᱵᱚᱣᱟᱜ ᱫᱚ ᱚᱱᱟ ᱯᱨᱚᱛᱛᱮᱠᱴᱤ ᱡᱟᱭᱜᱟ ᱨᱮ ᱡᱚᱛᱚ ᱟᱵᱚ ᱱᱚᱣᱟ RTI ᱵᱚᱱ ᱞᱚᱡᱽ, ᱢᱟᱱᱮ ᱟᱵᱚ ᱵᱚᱱ ᱠᱷᱚᱡᱟ ᱩᱱᱠᱩᱣᱟᱜ ᱛᱚᱛᱛᱷᱚ, ᱛᱚᱛᱚ ᱠᱤᱱᱛᱩ ᱩᱱᱠᱩ ᱫᱚ ᱩᱛᱛᱚᱨ ᱮᱢ ᱥᱮᱫ ᱵᱟᱫᱽᱫᱷᱚ ᱠᱚ ᱛᱟᱦᱮᱱ ᱠᱟᱱᱟ᱾ ᱛᱚ ᱱᱚᱣᱟ ᱡᱟᱭᱜᱟ ᱨᱮ ᱥᱮᱴᱮᱨ ᱦᱩᱭ ᱥᱚᱢᱚᱭ ᱟᱹᱰᱤ ᱱᱤᱭᱟᱹ ᱵᱤᱥᱚᱭ ᱱᱤᱭᱮ ᱛᱚ ᱨᱤᱡᱟᱨᱵᱷᱮᱥᱚᱱ ᱪᱮᱫ ᱵᱟ ᱨᱤᱯᱨᱮᱡᱮᱱᱴᱮᱥᱚᱱ ᱪᱮᱫ, ᱪᱮᱫ ᱞᱟᱹᱜᱤᱫ ᱟᱵᱚ ᱱᱚᱰᱮ ᱵᱚᱱ ᱥᱮᱴᱮᱨ ᱮᱱᱟ, ᱡᱷᱚᱛᱚ ᱠᱟᱛᱷᱟ ᱵᱚᱱ ᱞᱟᱹᱭ ᱠᱟᱫᱟ᱾ ᱛᱚ ᱱᱤᱭᱟᱹ ᱫᱚ ᱠᱟᱛᱷᱟ ᱡᱮ reservation is a one form of a representation, ᱡᱮᱦᱮᱛᱩ ᱟᱵᱚᱣᱟᱜ ᱞᱟᱹᱠᱛᱤ ᱚᱱᱟ ᱡᱟᱭᱜᱟ ᱠᱷᱚᱱ ᱜᱮ ᱟᱵᱚ ᱫᱚ ᱱᱚᱰᱮ ᱵᱚᱱ ᱫᱩᱲᱩᱵ ᱠᱟᱱᱟ, ᱡᱮ ᱟᱵᱚ ᱠᱤᱱᱛᱩ ᱡᱟᱦᱟᱸᱭ ᱫᱚ ᱟᱞᱮ ᱰᱟᱠᱛᱟᱨ ᱠᱤ ᱟᱯᱮ ᱤᱧᱡᱤᱱᱤᱭᱟᱨ ᱠᱤ ᱡᱟᱦᱟᱸᱭ ᱢᱟᱥᱴᱟᱨ ᱡᱟᱦᱟᱸᱭ ᱜᱮ ᱟᱵᱚ ᱱᱚᱣᱟ ᱨᱤᱡᱟᱨᱵᱷᱮᱥᱚᱱ ᱧᱟᱢ ᱠᱟᱛᱮ ᱵᱚᱱ ᱞᱟᱦᱟ ᱦᱮᱡ ᱠᱟᱱᱟ᱾ ᱱᱤᱭᱟᱹ ᱫᱚ ᱠᱟᱛᱷᱟ ᱫᱚ ᱤᱧ ᱫᱚ ᱤᱧᱟᱝ ᱡᱳᱨ ᱛᱮᱧ ᱰᱟᱠᱛᱟᱨ ᱠᱟᱱᱟ ᱢᱮᱱᱛᱮ᱾ ᱤᱧ ᱫᱚ ᱤᱧᱟᱹᱜ ST ᱨᱮᱱᱟᱜ ᱠᱷᱚᱢᱚᱛᱟ ᱯᱨᱚᱭᱳᱜ ᱠᱟᱛᱮ, ᱛᱟᱨ ᱢᱟᱱᱮ ᱟᱨᱚ ᱢᱚᱬᱮ ᱦᱚᱲᱟᱜ, ᱤᱧᱟᱹᱜ ᱥᱳᱥᱟᱭᱴᱤ ᱨᱮ ᱡᱷᱚᱛᱚ ᱢᱚᱬᱮ ᱦᱚᱲᱟᱜ ᱡᱳᱜᱽᱜᱚᱛᱟ ᱱᱤᱭᱟᱹ ᱥᱟᱶᱛᱮ ᱤᱧᱟᱹᱜ ᱱᱚᱰᱮ ᱥᱮᱴᱮᱨ ᱮᱱᱟ, ᱠᱤᱱᱛᱩ ᱤᱧ ᱫᱚᱧ ᱞᱟᱦᱟ ᱟᱹᱜᱩ ᱟᱠᱟᱫ ᱜᱮᱭᱟ᱾ ᱚᱱᱛᱮ ᱟᱵᱚᱣᱟᱜ ᱛᱟᱭᱱᱚᱢ ᱥᱮᱫ ᱠᱚᱭᱚᱜ ᱨᱩᱣᱟᱹᱲ ᱨᱮᱱᱟᱜ ᱠᱟᱛᱷᱟ ᱫᱚ ᱦᱤᱡᱩᱜ ᱠᱟᱱ ᱜᱮᱭᱟ, ᱚᱱᱟ ᱫᱚ ᱟᱵᱚ ᱫᱟᱭ ᱮᱵᱚᱝ ᱫᱟᱭᱤᱛᱛᱚ᱾ ᱮᱵᱚᱝ ᱟᱞᱮ ᱟᱹᱫᱤᱵᱟᱹᱥᱤ ᱰᱚᱠᱴᱚᱨᱥ ᱮᱥᱳᱥᱤᱭᱮᱥᱚᱱ ᱨᱮᱱ ᱯᱚᱠᱠᱷᱚ ᱠᱷᱚᱱ ᱟᱞᱮ ᱫᱚ ᱱᱤᱭᱟᱹ ᱡᱟᱭᱜᱟ ᱨᱮ, ᱱᱤᱭᱟᱹ ᱢᱩᱵᱷᱢᱮᱱᱴ ᱨᱮ ᱱᱩᱠᱩ ᱯᱷᱮᱠ ᱠᱮᱱᱰᱤᱰᱮᱴᱥ ᱠᱚ ᱟᱭᱰᱮᱱᱴᱤᱯᱷᱟᱭ ᱮᱵᱚᱝ ᱩᱱᱠᱩ ᱡᱮᱨᱚᱠᱚᱢ ᱡᱚᱛᱷᱟᱡᱚᱛᱷᱚ ᱡᱟ ᱥᱟᱥᱛᱤ ᱡᱟ ᱮᱢ ᱨᱮᱱᱟᱜ ᱡᱮᱨᱚᱠᱚᱢ ᱡᱟ ᱵᱤᱫᱷᱟᱱ ᱠᱚ ᱢᱮᱱᱟᱜᱼᱟ, ᱚᱱᱟ ᱟᱵᱚ ᱠᱤᱱᱛᱩ ᱚᱱᱟ ᱫᱚ ᱩᱫᱩᱜ ᱨᱮᱱᱟᱜ ᱫᱚᱨᱠᱟᱨ ᱫᱚ ᱢᱮᱱᱟᱜ ᱜᱮᱭᱟ ᱮᱵᱚᱝ ᱚᱱᱟ ᱫᱚᱵᱚᱱ ᱩᱫᱩᱜ ᱜᱮᱭᱟ᱾ ᱱᱤᱭᱟᱹ ᱞᱟᱹᱭ ᱠᱟᱛᱮ ᱜᱮ ᱠᱷᱟᱴᱚ ᱢᱚᱫᱽᱫᱷᱮ ᱠᱟᱛᱷᱟ ᱫᱚᱧ ᱪᱟᱵᱟᱭᱟ᱾ ᱤᱱᱟᱹᱛᱮ ᱡᱟᱦᱟᱸᱭ ᱟᱵᱚ ᱧᱮᱞ ᱫᱟ ᱡᱮ ᱮᱴᱟᱜ ᱫᱤᱠᱩ ᱦᱚᱲ ᱠᱚ ᱟᱵᱚᱣᱟᱜ ᱥᱚᱝᱨᱚᱠᱷᱚᱱ ᱨᱮ ᱵᱚᱞᱚᱱ ᱠᱟᱱᱟ ᱠᱚ, ᱱᱤᱭᱟᱹ ᱢᱟᱨᱟᱝ ᱥᱚᱢᱚᱥᱥᱟ, ᱵᱮᱡᱟᱭ ᱢᱟᱨᱟᱝ ᱪᱤᱱᱛᱟ ᱨᱮᱭᱟᱜ ᱠᱟᱡᱤ᱾ ᱚᱨᱤᱡᱤᱱᱟᱞ ᱡᱟᱦᱟᱸᱭ ᱠᱚ ST ᱢᱮᱱᱟᱜᱼᱟ, ᱩᱱᱠᱩ ᱤᱱᱟᱹ ᱞᱤᱥᱴ ᱟᱛᱮ ᱵᱟᱝ᱾ ᱛᱚ ᱤᱧ ᱟᱵᱚ ᱵᱷᱟᱨᱚᱛᱤᱭᱚ ᱟᱹᱫᱤᱵᱟᱹᱥᱤ ᱵᱷᱩᱢᱤᱡᱽ ᱥᱚᱢᱟᱡᱽ ᱥᱚᱸᱜᱮ ᱛᱮ ᱟᱹᱫᱤᱵᱟᱹᱥᱤ ᱮᱠᱚᱪᱟ ᱢᱚᱧᱪ ᱫᱚ ᱥᱟᱶᱛᱮ ᱢᱮᱱᱮᱭᱟ ᱡᱮ ᱟᱵᱚ ᱦᱚᱲᱢᱚ ᱱᱟᱴᱠᱟ ᱨᱮ ᱜᱚᱝᱜᱟ ᱱᱟᱨᱟᱭᱚᱱ ᱥᱤᱝ, ᱵᱤᱨᱥᱟ ᱢᱩᱱᱰᱟ, ᱥᱤᱫᱩ ᱠᱟᱹᱱᱩᱣᱟᱜ ᱢᱟᱭᱟᱢ ᱪᱷᱩᱴᱩᱜ ᱠᱟᱱᱟ᱾ ᱢᱚᱧᱪᱚ ᱨᱮ ᱟᱵᱚ ᱢᱮᱱᱮᱭᱟ ᱡᱮ ᱥᱤᱫᱩ ᱠᱟᱹᱱᱩᱣᱟᱜ ᱵᱚᱝᱥᱚᱫᱷᱚᱨ ᱛᱟᱱᱟᱭ, ᱵᱤᱨᱥᱟ ᱨᱮᱭᱟᱜ ᱵᱚᱝᱥᱚ ᱛᱟᱱᱟᱭ, ᱜᱚᱝᱜᱟ ᱱᱟᱨᱟᱭᱚᱱ ᱥᱤᱝ ᱨᱮᱭᱟᱜ ᱵᱚᱝᱥᱚ ᱛᱟᱱᱟᱭ᱾ ᱡᱩᱫᱤ ᱟᱵᱚ ᱦᱩᱭᱩᱜᱼᱟ, ᱛᱟᱦᱚᱞᱮ ᱮᱭ ᱡᱮ ᱯᱷᱮᱠ ST, ᱤᱱᱟᱹ ᱤᱫᱤ ᱠᱟᱛᱮ ᱦᱚᱨᱮᱱ ᱛᱮ ᱡᱚᱛᱚ ᱠᱚᱜᱮ ᱦᱟᱸᱫᱩᱲ ᱦᱩᱭᱩᱜᱼᱟ᱾ ᱟᱨ ᱵᱟᱨ ᱠᱟᱡᱤ ᱦᱩᱭᱩᱜ ᱠᱟᱱᱟ, ᱢᱟᱱᱮ ᱟᱭᱤᱱ ᱡᱟᱦᱟᱸ ᱠᱚ ᱢᱮᱱᱟᱜᱼᱟ, ᱤᱱᱟᱹ ᱦᱚᱸ ᱠᱩᱨᱩᱢᱩᱴᱩ ᱪᱟᱞᱟᱣ ᱦᱩᱭᱩᱜᱼᱟ᱾ ᱦᱚᱨᱮ ᱨᱮᱜᱮ ᱦᱩᱭᱩᱜᱼᱟ ᱟᱨ ᱟᱭᱤᱱ ᱨᱮᱜᱮ ᱦᱚᱸ ᱠᱩᱨᱩᱢᱩᱴᱩ ᱪᱟᱞᱟᱣᱟ᱾ ᱟᱨ ᱚᱱᱮ ᱡᱚᱲᱚ ᱯᱚᱫᱟᱨᱛᱷᱚ ᱢᱮᱱᱟᱜᱼᱟ ᱟᱵᱚᱣᱟᱜ, ᱡᱟᱦᱟᱸᱭ ᱠᱚ 5 ᱵᱚᱪᱷᱚᱨ ᱞᱟᱹᱜᱤᱫ ᱛᱮ ᱱᱤᱨᱵᱟᱪᱚᱱ ᱨᱮ ᱡᱤᱛᱠᱟᱹᱨ ᱠᱚᱨᱟᱣ ᱦᱩᱭ ᱠᱟᱱᱟ, MLA, MP ᱦᱚᱲ ᱠᱚᱠᱚᱧ ᱠᱟᱡᱤ ᱠᱟᱱᱟ᱾ ᱟᱵᱚ ᱟᱹᱫᱤᱵᱟᱹᱥᱤ ᱞᱟᱹᱜᱤᱫ ᱢᱚᱡᱽ ᱜᱩᱱ ᱦᱚᱸ, ᱢᱚᱡᱽ ᱠᱟᱡᱤ ᱦᱚᱸ, ᱠᱟᱠᱚ ᱥᱚᱱᱛᱳᱥ ᱞᱟᱹᱜᱤᱫ ᱦᱚᱸ ᱠᱟᱠᱚ ᱢᱮᱱ ᱜᱮ᱾ ᱤᱱᱟᱹ ᱢᱟᱨᱟᱝ ᱫᱩᱠ ᱨᱮᱭᱟᱜ ᱠᱟᱛᱷᱟ᱾ ᱛᱚ ᱡᱟᱭᱦᱳᱠ, ᱱᱮᱰᱮ ᱟᱨᱚ ᱮᱴᱟᱜ ᱮᱴᱟᱜ ᱥᱚᱢᱟᱡᱽ ᱥᱩᱥᱟᱹᱨᱤᱭᱟᱹ ᱦᱚᱲ ᱠᱚ ᱢᱮᱱᱟᱜ, ᱢᱟᱱᱚᱛᱟᱱ ᱜᱚᱢᱠᱮ ᱛᱟᱹᱠᱤᱱ ᱠᱚ ᱢᱮᱱᱟᱜ᱾ ᱚᱞ ᱟᱹᱫᱤᱵᱟᱹᱥᱤ ᱥᱟᱱᱛᱟᱲ ᱠᱟᱥᱴ ᱥᱟᱨᱴᱤᱯᱷᱤᱠᱮᱴ ᱞᱟᱹᱜᱤᱫ ᱯᱷᱟᱥᱴ ᱰᱮᱯᱩᱴᱮᱥᱚᱱ ᱞᱮ ᱠᱚᱨᱟᱣ ᱞᱮᱫᱟ᱾ ᱟᱫᱚ ᱡᱮᱦᱮᱛᱩ ᱟᱞᱮ ᱢᱤᱫᱴᱮᱡ ᱥᱚᱝᱜᱚᱴᱷᱚᱱ ᱢᱤᱞᱟᱹᱣ ᱠᱟᱛᱮ ᱞᱮ ᱠᱚᱨᱟᱣ ᱞᱮᱫᱟ, ᱮᱭ ᱠᱟᱨᱚᱱᱮ ᱠᱳᱱᱳ ᱯᱨᱟᱭᱳᱨᱤᱴᱤ ᱵᱟᱞᱮ ᱧᱟᱢ ᱞᱮᱫᱟ᱾ ᱡᱮ DM office ᱠᱷᱚᱱ ᱠᱳᱱᱳ ᱯᱷᱤᱰᱵᱮᱠ ᱵᱟ SDO office ᱠᱷᱚᱱ ᱠᱳᱱᱳ ᱯᱷᱤᱰᱵᱮᱠ ᱱᱚᱝᱠᱟᱱᱟᱜ ᱪᱮᱫ ᱦᱚᱸ ᱵᱟᱞᱮ ᱧᱟᱢ ᱞᱮᱫᱟ᱾ ᱟᱫᱚ ᱱᱤᱭᱟᱹ ᱜᱮ ᱤᱧ ᱴᱷᱮᱱ ᱠᱷᱚᱱ ᱱᱮᱦᱚᱨ ᱫᱚ ᱡᱚᱛᱚ ᱥᱚᱝᱜᱚᱴᱷᱚᱱ ᱡᱩᱢᱤᱫ ᱠᱟᱛᱮ ᱢᱤᱫ ᱥᱟᱶᱛᱮ ᱡᱚᱛᱚ ᱦᱚᱲ ᱵᱚᱱ ᱠᱟᱹᱢᱤᱭᱟ, ᱡᱚᱛᱚ ᱡᱮᱞᱟ ᱨᱮ ᱢᱤᱫ ᱥᱟᱶᱛᱮ ᱰᱮᱯᱩᱴᱮᱥᱚᱱ ᱥᱮ RTI ᱵᱮᱯᱟᱨ ᱡᱮᱴᱟ ᱡᱚᱦᱟᱨ᱾